ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱢᱤᱫᱴᱟᱝ ᱵᱷᱤᱰᱤᱭᱳ ᱥᱴᱟᱨᱴ ᱟᱠᱟᱫᱟᱹᱧ ᱱᱤᱛᱚᱜ ᱠᱷᱚᱱ ᱜᱮ᱾ ᱠᱤᱪᱷᱩ ᱫᱤᱱ ᱞᱟᱦᱟᱨᱮ ᱢᱤᱫᱴᱟᱝ ᱥᱚᱨᱴᱥ ᱵᱷᱤᱰᱤᱭᱳ ᱟᱲᱟᱜ ᱞᱮᱫᱼᱟ ᱞᱤᱧ, ᱛᱚ ᱚᱸᱰᱮ ᱟᱹᱰᱤ ᱜᱟᱱ ᱦᱚᱲ ᱠᱚᱢᱮᱱᱴ ᱟᱠᱟᱫ ᱯᱮ ᱡᱮ ᱪᱮᱫ ᱦᱩᱭ ᱞᱮᱱᱟ, ᱪᱮᱫ ᱦᱩᱭ ᱞᱮᱱᱟ᱾ ᱛᱚ ᱚᱱᱟ ᱴᱟᱭᱤᱢ ᱨᱮ ᱠᱟᱹᱴᱤᱡ ᱪᱩᱞᱩᱝ ᱢᱮᱱᱴᱟᱞᱤ ᱪᱟᱯ ᱨᱮ ᱛᱟᱦᱮᱸ ᱞᱮᱱᱟᱞᱤᱧ, ᱚᱱᱟ ᱠᱷᱟᱹᱛᱤᱨ ᱛᱮ ᱚᱱᱟ ᱴᱟᱭᱤᱢ ᱨᱮ ᱥᱮᱭᱟᱨ ᱵᱟᱹᱞᱤᱧ ᱫᱟᱲᱮ ᱞᱮᱫᱼᱟ ᱞᱤᱧ᱾ ᱛᱚ ᱱᱤᱛᱚᱜ ᱵᱷᱟᱹᱵᱤ ᱠᱮᱜᱼᱟ ᱞᱤᱧ ᱱᱤᱛᱚᱜ ᱫᱚ ᱥᱮᱭᱟᱨ ᱫᱚᱨᱠᱟᱨ, ᱛᱚ ᱚᱱᱟ ᱠᱷᱟᱹᱛᱤᱨ ᱛᱮ ᱛᱮᱦᱮᱧ ᱱᱚᱣᱟ ᱵᱷᱤᱰᱤᱭᱳ ᱮᱛᱚᱦᱚᱵ ᱠᱮᱜᱼᱟᱹᱧ᱾ ᱟᱨ ᱯᱷᱟᱨᱥᱴ ᱫᱮᱠᱷᱟᱭᱮᱫ ᱯᱮᱭᱟᱹᱧ ᱫᱟᱫᱟ ᱱᱤᱛᱚᱜ ᱚᱵᱚᱥᱛᱷᱟ ᱪᱮᱠᱟ ᱢᱮᱱᱟᱜᱼᱟ, ᱛᱟᱨᱯᱚᱨ ᱞᱟᱹᱭ ᱟᱯᱮ ᱠᱟᱹᱱᱟᱹᱧ ᱪᱮᱫ᱾ ᱥᱳᱱᱟ᱾ ᱦᱟᱭ, ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱩᱱᱤ ᱛᱟᱨ ᱪᱮᱫ ᱠᱚ ᱵᱷᱤᱰᱤᱭᱳ ᱠᱚ ᱞᱟᱹᱭ ᱟᱠᱟᱫᱼᱟᱭ, ᱚᱱᱟ ᱢᱟ ᱵᱟᱝ ᱵᱟᱰᱟᱭ᱾ ᱟᱨᱦᱚᱸ ᱚᱱᱟ ᱴᱟᱭᱤᱢ ᱨᱮ ᱟᱯᱮ ᱡᱷᱚᱛᱚ ᱦᱚᱲ ᱠᱩᱞᱤᱭᱮᱫ ᱛᱟᱦᱮᱱ ᱯᱮ ᱡᱮ ᱵᱟᱯᱞᱟ ᱵᱷᱤᱰᱤᱭᱳ ᱵᱟᱵᱤᱱ ᱟᱲᱟᱜᱮᱜᱼᱟ, ᱵᱟᱵᱤᱱ ᱟᱲᱟᱜᱮᱜᱼᱟ᱾ ᱟᱨ ᱚᱱᱟ ᱴᱟᱭᱤᱢ ᱨᱮᱢᱟ ᱟᱹᱞᱤᱧ ᱠᱟᱹᱴᱤᱡ ᱪᱩᱞᱩᱝ ᱪᱟᱯ ᱨᱮ ᱛᱟᱦᱮᱸ ᱞᱮᱱᱟᱞᱤᱧ, ᱦᱚᱥᱯᱤᱴᱟᱞ ᱠᱚ ᱥᱮᱱᱚᱜ ᱦᱩᱭᱩᱜ ᱠᱟᱱ ᱛᱟᱦᱮᱱ, ᱟᱨ ᱰᱟᱠᱛᱚᱨ ᱫᱮᱠᱷᱟ, ᱱᱚᱛᱮ ᱨᱮ ᱠᱟᱹᱴᱤᱡ ᱪᱩᱞᱩᱝ ᱚᱥᱩᱵᱤᱫᱷᱟ, ᱯᱮᱱ ᱠᱚ ᱛᱟᱦᱮᱸ ᱞᱮᱱᱟ, ᱠᱚᱥᱴᱚ ᱵᱩᱡᱷᱟᱹᱣᱮᱫ ᱛᱟᱦᱮᱱᱟᱞᱤᱧ, ᱛᱚ ᱚᱱᱟ ᱠᱷᱟᱹᱛᱤᱨ ᱛᱮ ᱵᱟᱹᱞᱤᱧ ᱟᱲᱟᱜᱮᱫ ᱛᱟᱦᱮᱱᱟᱞᱤᱧ᱾ ᱛᱚ ᱱᱤᱛᱚᱜ ᱩᱱᱤ ᱯᱷᱟᱭᱱᱟᱞᱤ ᱩᱱᱤ ᱵᱷᱤᱰᱤᱭᱳ ᱠᱚ ᱟᱲᱟᱜ ᱟᱠᱟᱫ, ᱧᱮᱞ ᱟᱠᱟᱫ ᱯᱮ, ᱠᱟᱹᱴᱤᱡ ᱪᱩᱞᱩᱝ ᱛᱟᱞᱟᱨᱮ ᱜᱮᱯ ᱦᱚᱸ ᱜᱮᱯ ᱦᱩᱭ ᱞᱮᱱᱟ᱾ ᱜᱮᱯ ᱨᱮᱱᱟᱜ ᱠᱟᱨᱚᱱ ᱫᱚ ᱮᱭ ᱡᱮ ᱮᱠᱷᱚᱱ ᱚᱵᱚᱥᱛᱷᱟ ᱱᱚᱝᱠᱟ ᱜᱮ ᱛᱟᱭᱟ᱾ ᱛᱚ ᱯᱷᱟᱭᱱᱟᱞᱤ, ᱢᱟᱱᱮ ᱯᱷᱤᱞᱦᱟᱞ ᱱᱤᱛᱚᱜ ᱫᱚ ᱴᱷᱤᱠ ᱴᱷᱟᱠ ᱜᱮ ᱢᱮᱱᱟᱜ ᱞᱤᱧᱟ᱾ ᱱᱤᱛᱚᱜ ᱫᱚ ᱚᱞᱢᱳᱥᱴ ᱪᱟᱵᱟ ᱤᱫᱤ ᱠᱟᱱᱟ, ᱠᱷᱟᱹᱞᱤ ᱚᱱᱟ ᱵᱮᱱᱰᱮᱡᱽ ᱛᱮᱫ ᱜᱮ ᱨᱟᱲᱟ ᱢᱮᱱᱟᱜᱼᱟ᱾ ᱟᱨ ᱵᱟᱠᱷᱟᱱ ᱫᱚ ᱟᱹᱰᱤ ᱥᱤᱨᱤᱭᱟᱥ ᱜᱮ ᱛᱟᱦᱮᱸ ᱞᱮᱱᱟ ᱚᱱᱟ ᱴᱟᱭᱤᱢ ᱨᱮ, ᱟᱨᱚ ᱧᱮᱞ ᱞᱮᱠᱷᱟᱱ ᱟᱨᱚ ᱪᱤᱱᱛᱟᱹ ᱠᱚᱜᱼᱟ ᱯᱮ ᱡᱮ ᱪᱮᱫ ᱦᱩᱭ ᱞᱮᱱᱟ᱾ ᱱᱤᱛᱚᱜ ᱫᱚ ᱴᱷᱤᱠ ᱴᱷᱟᱠ ᱜᱮᱭᱟ, ᱛᱚ ᱚᱱᱟ ᱠᱷᱟᱹᱛᱤᱨ ᱛᱮ ᱨᱚᱲ ᱫᱟᱲᱮᱭᱟᱜ ᱠᱟᱱᱟᱞᱤᱧ᱾ ᱟᱨ ᱮᱠᱪᱩᱭᱮᱞᱤ ᱛᱟᱞᱟᱨᱮ ᱚᱱᱟ ᱵᱟᱯᱞᱟ ᱠᱷᱚᱱ ᱦᱤᱡᱩᱜ ᱡᱚᱠᱷᱟ ᱜᱮ, ᱨᱩᱣᱟᱹᱲ ᱡᱚᱠᱷᱟ ᱜᱮ ᱟᱹᱭᱩᱵ ᱵᱮᱲᱟ ᱮᱠᱥᱤᱰᱮᱱᱴ ᱦᱩᱭ ᱞᱮᱱ ᱛᱟᱹᱞᱤᱧᱟ ᱵᱟᱨ ᱦᱚᱲ ᱜᱮ᱾ ᱟᱹᱞᱤᱧᱟᱜ ᱫᱚ ᱠᱟᱹᱴᱤᱡ ᱪᱩᱞᱩᱝ ᱥᱤᱵᱷᱤᱭᱟᱨ ᱦᱩᱭ ᱞᱮᱱᱟ, ᱱᱤᱛᱚᱜ ᱫᱚ ᱯᱷᱤᱞᱦᱟᱞ ᱴᱷᱤᱠ ᱴᱷᱟᱠ ᱜᱮ ᱢᱮᱱᱟᱜ ᱞᱤᱧᱟ᱾ ᱟᱨ ᱪᱟᱸᱫᱳ ᱵᱚᱸᱜᱟ ᱫᱟᱭᱟ ᱛᱮ ᱩᱱᱠᱤᱱᱟᱜ ᱫᱚ ᱪᱮᱫ ᱦᱚᱸ ᱡᱟᱹᱥᱛᱤ ᱵᱟᱝ ᱦᱩᱭ ᱟᱠᱟᱱᱟ, ᱠᱷᱟᱹᱞᱤ ᱛᱤ ᱨᱮᱜᱮ ᱠᱟᱹᱴᱤᱡ ᱪᱩᱞᱩᱝ ᱵᱟᱡᱟᱣ ᱞᱮᱱᱟ ᱠᱤᱱ᱾ ᱟᱨ ᱤᱧᱟᱹᱜ ᱫᱚ ᱠᱟᱹᱴᱤᱡ ᱪᱩᱞᱩᱝ ᱦᱩᱭ ᱞᱮᱱᱟ, ᱛᱟᱦᱚᱸ ᱱᱤᱛᱚᱜ ᱫᱚ ᱰᱟᱠᱛᱚᱨ ᱠᱚ ᱫᱮᱠᱷᱟ ᱠᱟᱛᱮ, ᱨᱟᱱ ᱠᱚ ᱡᱚᱢ ᱵᱟᱲᱟ ᱠᱟᱛᱮ, ᱡᱮᱦᱳ ᱱᱤᱛᱚᱜ ᱫᱷᱟᱹᱵᱤᱡ ᱫᱚ ᱴᱷᱤᱠ ᱴᱷᱟᱠ ᱜᱮ ᱢᱮᱱᱟᱜ ᱞᱤᱧᱟ᱾ ᱟᱨ ᱟᱥᱟᱭᱮᱫ ᱞᱤᱧ ᱱᱟᱦᱟᱜ ᱞᱚᱜᱚᱱ ᱜᱮ ᱱᱟᱦᱟᱜ ᱴᱷᱤᱠᱚᱜ ᱟᱹᱞᱤᱧ᱾ ᱛᱟᱞᱟᱨᱮ ᱚᱱᱟ ᱥᱚᱨᱴᱥ ᱵᱷᱤᱰᱤᱭᱳ ᱧᱮᱞ ᱠᱟᱛᱮ ᱟᱹᱰᱤ ᱜᱟᱱ ᱦᱚᱲ ᱠᱩᱞᱤᱭᱮᱫ ᱛᱟᱦᱮᱱᱟ ᱯᱮ, "ᱫᱟᱫᱟ ᱪᱤᱠᱟᱹᱭᱮᱱᱟ, ᱫᱟᱫᱟ ᱪᱤᱠᱟᱹᱭᱮᱱᱟ?" ᱮᱠᱪᱩᱭᱮᱞᱤ ᱚᱱᱟ ᱴᱟᱭᱤᱢ ᱨᱮ ᱪᱷᱚᱴᱟ ᱞᱮᱱᱟᱹᱧ, ᱮᱠᱥᱤᱰᱮᱱᱴ ᱞᱮᱱᱟᱹᱧ᱾ ᱟᱨ ᱮᱠᱥᱤᱰᱮᱱᱴ ᱫᱚ ᱤᱧᱟᱹᱜ ᱵᱷᱩᱞ ᱠᱷᱟᱹᱛᱤᱨ ᱛᱮᱜᱮ ᱮᱠᱪᱩᱭᱮᱞᱤ ᱦᱩᱭ ᱞᱮᱱᱟ᱾ ᱚᱱᱟ ᱟᱹᱭᱩᱵ ᱨᱮ ᱵᱟᱝ ᱧᱮᱞ ᱧᱟᱢ ᱫᱟᱞᱤᱧ, ᱵᱟᱹᱞᱤ ᱢᱤᱫᱴᱤᱡ ᱦᱚᱨ ᱨᱮ ᱛᱟᱦᱮᱸ ᱞᱮᱱᱟ, ᱛᱚ ᱚᱱᱟᱜᱮ ᱠᱟᱹᱴᱤᱡ ᱪᱩᱞᱩᱝ ᱥᱞᱤᱯ ᱮᱱᱟᱞᱤᱧ᱾ ᱟᱨ ᱵᱟᱭᱤᱠ ᱨᱮ ᱪᱟᱞᱟᱜ ᱠᱟᱱ ᱛᱟᱦᱮᱱᱟᱞᱤᱧ, ᱟᱨ ᱜᱟᱹᱰᱤ ᱤᱱᱟᱹ ᱦᱚᱸ ᱥᱯᱤᱰ ᱵᱟᱝ ᱛᱟᱦᱮᱸ ᱞᱮᱱᱟ, ᱥᱯᱤᱰ ᱨᱮ ᱛᱟᱦᱮᱸ ᱞᱮᱠᱷᱟᱱ ᱢᱟ ᱟᱨᱚ ᱪᱮᱫ ᱪᱮᱫ ᱠᱚ ᱦᱩᱭ ᱫᱟᱲᱮ ᱠᱚᱜᱼᱟ᱾ ᱛᱚ ᱪᱟᱸᱫᱳ ᱵᱚᱸᱜᱟ ᱫᱟᱭᱟ ᱛᱮ ᱪᱮᱫ ᱦᱚᱸ ᱵᱟᱝ ᱦᱩᱭ ᱟᱠᱟᱱᱟ, ᱪᱮᱫ ᱦᱚᱸ ᱟᱞᱚᱯᱮ ᱪᱤᱱᱛᱟᱹᱜᱼᱟ, ᱡᱚᱛᱚ ᱴᱷᱤᱠ ᱴᱷᱟᱠ ᱜᱮ ᱢᱮᱱᱟᱜ ᱞᱤᱧ᱾ ᱟᱨ ᱡᱚᱛᱚ ᱦᱚᱲ ᱪᱟᱸᱫᱳ ᱵᱚᱸᱜᱟ ᱴᱷᱮᱱ ᱱᱮᱦᱚᱨ ᱯᱮ ᱡᱮ ᱞᱚᱜᱚᱱ ᱜᱮ ᱴᱷᱤᱠᱚᱜ ᱢᱟᱞᱤᱧ᱾ ᱛᱚ ᱧᱮᱞ ᱠᱮᱜᱼᱟ ᱯᱮ ᱫᱟᱫᱟ ᱢᱟ ᱪᱮᱫ ᱚᱵᱚᱥᱛᱷᱟ ᱦᱩᱭ ᱠᱟᱱᱟ᱾ ᱫᱟᱫᱟ ᱮᱠᱞᱟ ᱵᱟᱝᱟ, ᱤᱧ ᱦᱚᱸ ᱦᱩᱭ ᱞᱮᱱᱟ, ᱢᱟᱱᱮ ᱵᱟᱱᱟ ᱦᱚᱲ ᱛᱮᱜᱮ ᱧᱩᱨ ᱞᱮᱱᱟᱞᱤᱧ᱾ ᱟᱨ ᱚᱱᱟ ᱵᱷᱤᱰᱤᱭᱳ ᱡᱮ ᱟᱲᱟᱜ ᱞᱮᱭᱟ ᱞᱤᱧ, ᱛᱚ ᱟᱹᱰᱤ ᱜᱟᱱ ᱦᱚᱲ ᱠᱚᱢᱮᱱᱴ ᱞᱮᱭᱟ ᱯᱮ ᱡᱮ ᱱᱚᱣᱟ ᱫᱚ ᱮᱠᱴᱤᱝ ᱛᱟᱦᱮᱸ ᱞᱮᱱᱟ ᱥᱮ ᱮᱠᱥᱤᱰᱮᱱᱴ ᱛᱟᱦᱮᱸ ᱞᱮᱱᱟ᱾ ᱮᱠᱪᱩᱭᱮᱞᱤ ᱚᱱᱟ ᱫᱚ ᱮᱠᱥᱤᱰᱮᱱᱴ ᱜᱮ ᱛᱟᱦᱮᱸ ᱞᱮᱱᱟ᱾ ᱟᱨ ᱚᱱᱟ ᱴᱟᱭᱤᱢ ᱨᱮ ᱫᱚᱢᱮ ᱜᱮ ᱦᱟᱹᱥᱩ ᱠᱟᱱ ᱛᱟᱦᱮᱱᱟ, ᱩᱱᱤ ᱦᱚᱸ ᱪᱟᱯ ᱨᱮ ᱛᱟᱦᱮᱸ ᱞᱮᱱᱟᱭ, ᱤᱧ ᱢᱟ ᱦᱟᱹᱥᱩ ᱨᱮ ᱪᱮᱫ ᱦᱚᱸ ᱵᱟᱝ ᱠᱚᱨᱟᱣ ᱫᱟᱲᱮᱭᱟᱜ ᱠᱟᱱ ᱛᱟᱦᱮᱱᱟᱹᱧ᱾ ᱟᱨ ᱱᱚᱝᱠᱟ ᱡᱩᱫᱤ ᱚᱲᱟᱜ ᱠᱚᱨᱮ ᱢᱟᱱᱮ ᱮᱠᱥᱤᱰᱮᱱᱴ ᱦᱩᱭᱩᱜᱼᱟ ᱵᱟ ᱚᱠᱚᱭ ᱡᱟᱦᱟᱸᱭ ᱨᱩᱣᱟᱹ ᱦᱟᱹᱥᱩ ᱛᱟᱦᱮᱱᱟ, ᱛᱚ ᱵᱟᱰᱟᱭ ᱜᱮᱭᱟ ᱯᱮ ᱛᱤᱱᱟᱹᱜ ᱪᱤᱱᱛᱟ ᱨᱮ ᱛᱟᱦᱮᱱ ᱜᱮᱭᱟ ᱠᱚ ᱦᱚᱲ᱾ ᱛᱚ ᱢᱟᱱᱮ ᱠᱟᱹᱴᱤᱡ ᱪᱩᱞᱩᱝ ᱦᱮᱡ ᱠᱟᱛᱮ ᱵᱟᱹᱞᱤᱧ ᱞᱟᱹᱭ ᱫᱟᱲᱮᱭᱟᱜ ᱠᱟᱱ ᱛᱟᱦᱮᱱᱟᱞᱤᱧ᱾ ᱛᱚ ᱚᱱᱟ ᱴᱟᱭᱤᱢ ᱨᱮ ᱟᱹᱰᱤ ᱜᱟᱱ ᱢᱮᱱᱴᱟᱞᱤ ᱟᱹᱰᱤ ᱜᱟᱱ ᱥᱴᱨᱮᱥ ᱨᱮ ᱛᱟᱦᱮᱸ ᱞᱮᱱᱟᱞᱤᱧ, ᱛᱚ ᱵᱟᱹᱞᱤᱧ ᱞᱟᱹᱭ ᱫᱟᱲᱮᱭᱟᱜ ᱠᱟᱱ ᱛᱟᱦᱮᱱᱟᱞᱤᱧ᱾ ᱛᱚ ᱱᱤᱛᱚᱜ ᱫᱚ ᱴᱷᱤᱠ ᱟᱠᱟᱱᱟᱹᱧ, ᱥᱩᱥᱛᱷᱚ ᱟᱠᱟᱱᱟᱹᱧ᱾ ᱟᱨ ᱤᱧᱟᱹᱜ ᱫᱚ ᱵᱟᱡᱟᱣ ᱞᱮᱱᱟ ᱱᱚᱣᱟ ᱛᱤ ᱨᱮ, ᱧᱮᱞ ᱞᱮᱭᱟ ᱯᱮ ᱤᱧᱟᱹᱜ ᱦᱚᱸ ᱵᱮᱱᱰᱮᱡᱽ ᱛᱟᱦᱮᱸ ᱞᱮᱱᱟ᱾ ᱛᱚ ᱤᱧ ᱫᱚ ᱱᱤᱛᱚᱜ ᱯᱩᱨᱟᱹᱯᱩᱨᱤ ᱥᱩᱥᱛᱷᱚ ᱠᱟᱹᱱᱟᱹᱧ᱾ ᱦᱩᱭ ᱟᱠᱟᱱᱟ? ᱟᱢᱟᱜ ᱫᱚ ᱚᱠᱚᱭ ᱦᱚᱸ ᱵᱟᱠᱚ ᱠᱩᱞᱤ ᱟᱠᱟᱫ ᱢᱮᱭᱟ, ᱫᱟᱫᱟ ᱜᱮ ᱠᱩᱞᱤ ᱟᱠᱟᱫ ᱢᱮᱭᱟ᱾ ᱡᱚᱛᱚ ᱦᱚᱲ ᱫᱟᱫᱟ ᱜᱮ ᱠᱩᱞᱤᱭᱮᱫ ᱛᱟᱦᱮᱸᱫ ᱠᱚ, ᱠᱤᱱᱛᱩ ᱢᱤᱫ ᱦᱚᱲ ᱧᱮᱞ ᱞᱮᱭ ᱫᱟᱫᱟ ᱠᱩᱞᱤᱭᱮ ᱠᱟᱱᱟᱭ ᱡᱮ ᱵᱟᱹᱦᱩᱣᱟᱜ ᱪᱮᱫ ᱦᱩᱭ ᱞᱮᱱᱟ᱾ ᱛᱚ ᱤᱧ ᱵᱷᱟᱵᱤ ᱠᱤ ᱤᱧᱟᱹᱜ ᱠᱟᱛᱷᱟ ᱦᱚᱸ ᱛᱟᱦᱞᱮ ᱪᱤᱱᱛᱟᱹᱭ ᱜᱮᱭᱟ ᱠᱚ᱾ ᱠᱩᱞᱤ ᱠᱟᱱᱟ ᱠᱚ ᱛᱚ, ᱚᱱᱟ ᱠᱟᱛᱮ ᱟᱹᱲᱤᱥ ᱟᱠᱟᱱᱟ᱾ ᱟᱹᱲᱤᱥ ᱫᱚ ᱵᱟᱝᱟ, ᱮᱠᱪᱩᱭᱮᱞᱤ ᱤᱧᱟᱹᱜ ᱚᱱᱠᱟ ᱥᱤᱵᱤᱭᱟᱨ ᱵᱟᱝ ᱦᱩᱭ ᱠᱟᱱᱟ, ᱛᱚ ᱪᱮᱫᱟᱜ ᱠᱩᱞᱤᱭᱟ ᱠᱚ? ᱴᱷᱤᱠ ᱜᱮᱭᱟ, ᱠᱤᱪᱷᱩ ᱦᱚᱲ ᱵᱟᱱᱟ ᱦᱚᱲᱟᱜ ᱜᱮ ᱠᱩᱞᱤ ᱞᱮᱭᱟ ᱠᱚ, ᱟᱨ ᱯᱨᱟᱭ ᱛᱚ ᱫᱟᱫᱟ ᱜᱮ ᱠᱩᱞᱤ ᱞᱮᱭᱟ ᱠᱚ᱾ ᱮᱠᱪᱩᱭᱮᱞᱤ ᱫᱟᱫᱟ ᱥᱤᱵᱤᱭᱟᱨ ᱛᱟᱦᱮᱸ ᱞᱮᱱᱟ ᱚᱱᱟ ᱠᱷᱟᱹᱛᱤᱨ ᱛᱮ᱾ ᱛᱚ ᱡᱟᱭᱦᱳᱠ, ᱤᱧ ᱫᱚ ᱱᱤᱛᱚᱜ ᱯᱩᱨᱟᱹᱯᱩᱨᱤ ᱥᱩᱥᱛᱷᱚ ᱜᱮᱭᱟᱹᱧ, ᱪᱟᱸᱫᱳ ᱵᱚᱸᱜᱟ ᱫᱟᱭᱟᱛᱮ ᱯᱩᱨᱟᱹᱯᱩᱨᱤ ᱴᱷᱤᱠ ᱪᱟᱵᱟ ᱠᱟᱹᱱᱟᱹᱧ᱾ ᱟᱨ ᱫᱟᱫᱟ ᱦᱚᱸ ᱚᱞᱢᱳᱥᱴ ᱯᱩᱨᱟᱹ ᱴᱷᱤᱠ ᱪᱟᱵᱟ ᱠᱟᱱᱟ, ᱛᱤ ᱨᱮᱱᱟᱜ ᱫᱚ ᱯᱩᱨᱟᱹ ᱴᱷᱤᱠ ᱪᱟᱵᱟ ᱠᱟᱱ ᱛᱟᱭᱟ᱾ ᱟᱨ ᱠᱟᱴᱟ ᱨᱮᱱᱟᱜ ᱵᱮᱱᱰᱮᱡᱽ ᱜᱮ ᱮᱠᱷᱚᱱᱳ ᱢᱮᱱᱟᱜ ᱜᱮᱛᱟᱭᱟ, ᱚᱱᱟ ᱟᱨ ᱜᱟᱯᱟ ᱢᱮᱭᱟᱝ ᱵᱷᱤᱛᱨᱤ ᱨᱮ ᱱᱟᱦᱟᱜ ᱨᱟᱲᱟᱭᱟᱠᱚ᱾ ᱜᱟᱯᱟ ᱢᱮᱭᱟᱝ ᱵᱷᱤᱛᱨᱤ ᱨᱮ ᱨᱟᱲᱟᱭᱟᱠᱚ, ᱟᱨ ᱢᱤᱫ ᱪᱟᱸᱫᱳ, ᱳᱭ, ᱢᱤᱫ ᱥᱚᱯᱛᱟ ᱜᱟᱱ ᱞᱟᱜᱟᱜᱼᱟ ᱦᱚᱭᱛᱳ, ᱢᱤᱫ ᱦᱟᱯᱛᱟ ᱢᱚᱫᱽᱫᱷᱮ ᱨᱮ ᱦᱚᱭᱛᱳ ᱴᱷᱤᱠᱚᱜᱼᱟ ᱱᱟᱦᱟᱜ᱾ ᱟᱨ ᱱᱚᱝᱠᱟ ᱜᱮ, ᱟᱨ ᱪᱮᱫ ᱞᱟᱹᱭᱟᱞᱤᱧ, ᱢᱚᱱᱮ ᱠᱚ ᱵᱮᱥ ᱵᱟᱝ ᱛᱟᱦᱮᱸ ᱞᱮᱱᱟ, ᱚᱱᱟ ᱠᱷᱟᱹᱛᱤᱨ ᱰᱮᱞᱤ ᱵᱞᱚᱜ ᱵᱟᱹᱞᱤᱧ ᱟᱹᱜᱩᱭᱮᱫ ᱛᱟᱦᱮᱱᱟ᱾ ᱵᱟᱹᱞᱤᱧ ᱟᱹᱜᱩᱭᱮᱫ ᱛᱟᱦᱮᱱᱟ ᱞᱤᱧ, ᱪᱮᱫ ᱦᱚᱸ ᱵᱟᱹᱞᱤᱧ ᱟᱹᱜᱩᱭᱮᱫ ᱛᱟᱦᱮᱱᱟ ᱞᱤᱧ᱾ ᱦᱳᱭ, ᱮᱠᱪᱩᱭᱮᱞᱤ ᱚᱱᱟ ᱡᱮ ᱚᱱᱟ ᱵᱟᱯᱞᱟ ᱵᱷᱤᱰᱤᱭᱳ ᱦᱚᱸ ᱵᱟᱹᱞᱤᱧ ᱟᱲᱟᱜ ᱞᱮᱫ ᱞᱮᱭᱟ ᱞᱤᱧ᱾ ᱦᱳᱭ, ᱵᱟᱯᱞᱟ ᱵᱷᱤᱰᱤᱭᱳ ᱤᱧ ᱯᱩᱨᱟᱹᱯᱩᱨᱤ ᱥᱩᱥᱛᱷᱚᱭᱮᱱᱟᱹᱧ, ᱠᱟᱹᱴᱤᱡ ᱪᱩᱞᱩᱝ ᱢᱟᱱᱮ ᱮᱠᱴᱩ ᱤᱧᱟᱹᱜ ᱱᱚᱣᱟ ᱠᱚ ᱦᱟᱹᱥᱩ ᱠᱚ ᱪᱟᱵᱟᱭᱮᱱᱟ, ᱛᱟᱨᱯᱚᱨ ᱤᱧ ᱱᱚᱣᱟ ᱠᱚ ᱮᱰᱤᱴ ᱠᱟᱛᱮ ᱛᱟᱨᱯᱚᱨ ᱟᱲᱟᱜ ᱠᱤᱧ᱾ ᱟᱨ ᱪᱮᱫ ᱞᱟᱹᱭ, ᱪᱮᱫ ᱟᱨ ᱞᱟᱹᱭ ᱱᱚᱣᱟ ᱨᱟᱹᱥᱠᱟᱹ ᱢᱟ ᱨᱟᱹᱥᱠᱟᱹ ᱦᱮᱡ ᱮᱱᱟᱞᱤᱧ, ᱟᱨ ᱡᱚᱛᱚ ᱦᱚᱲ ᱦᱚᱸ ᱠᱟᱹᱴᱤᱡ ᱪᱩᱞᱩᱝ ᱟᱸᱡᱚᱢ ᱠᱮᱜᱼᱟ ᱠᱚ, ᱡᱚᱛᱚ ᱦᱚᱲ ᱟᱹᱲᱤᱥ ᱵᱟᱲᱟᱭᱮᱱᱟ ᱠᱚ ᱡᱮ ᱱᱚᱝᱠᱟ ᱠᱟᱹᱴᱤᱡ ᱠᱷᱟᱨᱟᱯ ᱡᱤᱱᱤᱥ ᱦᱩᱭᱱᱟ᱾ ᱛᱟᱣ ᱪᱮᱫ ᱦᱚᱸ ᱵᱟᱝ ᱦᱩᱭ ᱠᱟᱱᱟ, ᱪᱟᱸᱫᱳ ᱵᱚᱸᱜᱟ ᱫᱟᱭᱟᱛᱮ ᱱᱤᱛᱚᱜ ᱫᱷᱟᱹᱵᱤᱡ ᱦᱚᱸ ᱴᱷᱤᱠ ᱴᱷᱟᱠ ᱢᱮᱱᱟᱜ ᱞᱤᱧᱟ, ᱯᱷᱤᱴ ᱯᱷᱟᱴ ᱜᱮ ᱢᱮᱱᱟᱜ ᱞᱤᱧᱟ᱾ ᱦᱳᱭ᱾ ᱟᱨ ᱡᱮ ᱪᱟᱸᱫᱳ ᱵᱚᱸᱜᱟ ᱚᱸᱰᱮ ᱥᱩᱨ ᱨᱮ ᱫᱟᱫᱟ ᱛᱟᱠᱚ ᱛᱟᱦᱮᱸ ᱞᱮᱱᱟ ᱠᱚ, ᱜᱟᱛᱮ ᱜᱤᱫᱽᱨᱟᱹ ᱢᱤᱫᱴᱤᱡ ᱛᱟᱦᱮᱸ ᱞᱮᱱᱟᱭ, ᱟᱞᱮ ᱜᱨᱩᱯ ᱨᱮᱜᱮ ᱦᱤᱡᱩᱜ ᱠᱟᱱ ᱛᱟᱦᱮᱱᱟ᱾ ᱦᱳᱭ, ᱜᱨᱩᱯ ᱨᱮᱜᱮ ᱦᱤᱡᱩᱜ ᱠᱟᱱ ᱛᱟᱦᱮᱱᱟ, ᱟᱹᱰᱤ ᱞᱮᱠᱟ ᱥᱟᱦᱚᱥ ᱠᱮᱜᱼᱟ ᱞᱮ, ᱵᱟᱠᱷᱟᱱ ᱢᱟ ᱤᱱᱟᱹ ᱚᱱᱠᱟ ᱟᱹᱭᱩᱵ ᱦᱚᱲ ᱵᱟᱹᱞᱤᱧ ᱦᱤᱡᱩᱜ ᱦᱚᱲ᱾ ᱮᱠᱪᱩᱭᱮᱞᱤ ᱟᱹᱞᱤᱧ ᱱᱟᱣᱟ ᱦᱚᱲ ᱠᱟᱱᱟ᱾ ᱴᱟᱭᱤᱢ ᱛᱤᱱᱟᱹᱜ ᱦᱩᱭᱩᱜ ᱠᱟᱱ ᱛᱟᱦᱮᱸᱫ? 11ᱴᱟ᱾ 11ᱴᱟ ᱜᱟᱱ ᱵᱟᱡᱟᱜ ᱠᱟᱱ ᱛᱟᱦᱮᱱᱟ᱾ ᱮᱠᱪᱩᱭᱮᱞᱤ ᱵᱟᱱᱟ ᱦᱚᱲ ᱮᱠᱞᱟ ᱛᱟᱦᱮᱸ ᱞᱮᱠᱷᱟᱱ ᱫᱚ ᱵᱟᱹᱞᱤᱧ ᱦᱮᱡ ᱠᱚᱜᱼᱟ ᱞᱤᱧ, ᱟᱨ ᱚᱠᱚᱭᱟᱜ ᱡᱮ ᱵᱟᱯᱞᱟ ᱛᱟᱦᱮᱸ ᱞᱮᱱᱟ ᱩᱱᱤ ᱦᱚᱸ ᱞᱟᱹᱭᱮᱫ ᱛᱟᱦᱮᱸ ᱡᱮ ᱱᱚᱣᱟ ᱧᱩᱛ ᱨᱮ ᱪᱟᱞᱟᱜ ᱟᱵᱤᱱ, ᱟᱞᱚᱵᱤᱱ ᱪᱟᱞᱟᱜᱼᱟ, ᱜᱟᱯᱟ ᱥᱮᱛᱟᱜ ᱨᱮ ᱪᱟᱞᱟᱜ ᱵᱤᱱ᱾ ᱟᱨ ᱟᱯᱮ ᱢᱟ ᱧᱮᱞ ᱟᱠᱟᱫ ᱯᱮ ᱟᱞᱮᱭᱟᱜ ᱢᱟ ᱟᱨᱚ ᱜᱮᱝ ᱥᱟᱞᱟᱜ ᱜᱮ ᱪᱟᱞᱟᱣ ᱞᱮᱱᱟᱞᱮ, ᱩᱱᱠᱩ ᱜᱮᱝ ᱡᱷᱚᱛᱚ ᱛᱟᱨ ᱫᱚᱥᱟᱨ ᱦᱤᱞᱳᱜ ᱥᱮᱛᱟᱜ ᱨᱮᱜᱮ ᱦᱤᱡᱩᱜ ᱠᱟᱛᱷᱟ ᱛᱟᱦᱮᱸ ᱞᱮᱱᱟ᱾ ᱠᱤᱱᱛᱩ ᱟᱨᱚ ᱢᱤᱫᱴᱟᱝ ᱫᱳᱥᱛ, ᱢᱟᱱᱮ ᱚᱱᱟ ᱨᱤᱥᱮᱯᱥᱚᱱ ᱵᱷᱤᱰᱤᱭᱳ ᱨᱮ ᱧᱮᱞ ᱟᱯᱮ ᱱᱤᱭᱟᱹ ᱡᱮ ᱪᱟᱭᱤᱞᱰᱦᱩᱰ ᱯᱷᱨᱮᱱᱰ ᱚᱠᱚᱭ ᱥᱟᱞᱟᱜ ᱫᱮᱠᱷᱟ ᱞᱮᱱᱟᱭ᱾ ᱩᱱᱤ ᱴᱷᱮᱱ ᱜᱮ᱾ ᱦᱳᱭ, ᱛᱚ ᱩᱱᱤ ᱦᱚᱸ ᱚᱱᱛᱮ ᱨᱮᱜᱮ ᱚᱲᱟᱜ ᱛᱟᱭ, ᱛᱚ ᱡᱷᱚᱛᱚ ᱰᱤᱥᱟᱭᱤᱰ ᱠᱮᱭᱟᱞᱮ ᱛᱟᱦᱞᱮ ᱛᱮᱦᱮᱧ ᱩᱱᱤ ᱚᱲᱟᱜ ᱨᱮ ᱦᱮᱡ ᱠᱟᱛᱮ ᱵᱟᱥᱟᱜ ᱟᱞᱮ, ᱛᱟᱦᱞᱮ ᱩᱱᱤ ᱚᱲᱟᱜ ᱨᱮ ᱵᱟᱥᱟ ᱦᱩᱭᱩᱜᱼᱟ, ᱠᱟᱹᱴᱤᱡ ᱪᱟᱞᱟᱜ ᱦᱩᱭᱩᱜᱼᱟ, ᱛᱟᱨ ᱫᱚᱥᱟᱨ ᱦᱤᱞᱳᱜ ᱥᱮᱛᱟᱜ ᱥᱮᱛᱟᱜ ᱦᱮᱡ ᱞᱮᱠᱷᱟᱱ ᱠᱟᱹᱴᱤᱡ ᱡᱟᱨᱱᱤ ᱴᱟ ᱠᱚᱢ ᱦᱩᱭᱩᱜᱼᱟ᱾ ᱚᱱᱟ ᱠᱷᱟᱹᱛᱤᱨ ᱩᱱᱠᱤᱱ ᱦᱚᱸ ᱨᱩᱣᱟᱹᱲ ᱠᱟᱱ ᱛᱟᱦᱮᱸ ᱠᱤᱱ, ᱟᱨ ᱥᱟᱶᱛᱮ ᱫᱟᱫᱟ ᱛᱟᱠᱚ ᱦᱚᱸ ᱨᱩᱣᱟᱹᱲ ᱠᱟᱱ ᱛᱟᱦᱮᱸ ᱠᱚ, ᱛᱚ ᱜᱨᱩᱯ ᱮᱱᱟᱞᱮ, ᱛᱚ ᱚᱱᱟ ᱠᱷᱟᱹᱛᱤᱨ ᱛᱮ ᱵᱷᱟᱹᱵᱤ ᱠᱮᱭᱟᱞᱮ ᱡᱮ ᱪᱚᱞᱚ ᱪᱟᱞᱟᱜ ᱟᱵᱚᱱ, ᱪᱮᱫ ᱦᱚᱸ ᱯᱨᱚᱵᱞᱮᱢ ᱵᱟᱝ ᱦᱩᱭᱩᱜᱼᱟ᱾ ᱟᱨ ᱚᱱᱠᱟ ᱪᱮᱫ ᱯᱨᱚᱵᱞᱮᱢ ᱠᱟᱛᱷᱟ ᱵᱟᱝᱟ, ᱚᱱᱠᱟ ᱪᱮᱫ ᱦᱚᱸ ᱵᱟᱝ ᱦᱩᱭ ᱠᱟᱱᱟ ᱡᱮ ᱯᱟᱹᱪᱷᱞᱟᱹ ᱠᱷᱚᱱ ᱠᱩᱴᱟᱹᱢ ᱟᱠᱟᱫ ᱞᱮᱭᱟ ᱠᱚ, ᱥᱟᱢᱟᱝ ᱠᱷᱚᱱ ᱠᱩᱴᱟᱹᱢ ᱟᱠᱟᱫ ᱞᱮᱭᱟ ᱠᱚ, ᱪᱮᱫ ᱦᱚᱸ ᱵᱟᱝᱟ᱾ ᱮᱠᱪᱩᱭᱮᱞᱤ ᱥᱟᱢᱟᱝ ᱨᱮ ᱴᱷᱤᱠ ᱴᱷᱟᱠ ᱜᱮ ᱪᱟᱹᱞᱩ ᱞᱮᱭᱟ ᱞᱤᱧ, ᱟᱹᱞᱤᱧᱟᱜ ᱦᱚᱨ ᱨᱮᱜᱮ ᱛᱟᱦᱮᱸ ᱞᱮᱱᱟ᱾ ᱦᱳᱭ, ᱯᱩᱨᱟᱹ ᱴᱷᱤᱠ ᱴᱷᱟᱠ ᱜᱮ ᱪᱟᱞᱟᱣ ᱞᱮᱱᱟ᱾ ᱦᱳᱭ᱾ ᱵᱟᱝ ᱛᱟᱦᱮᱸ ᱞᱮᱱᱟ ᱚᱱᱠᱟ᱾ ᱦᱳᱭ᱾ ᱟᱨ ᱥᱟᱢᱱᱮ ᱵᱟᱹᱞᱤ ᱛᱟᱦᱮᱸ ᱞᱮᱱᱟ, ᱵᱟᱹᱞᱤ ᱜᱮ ᱢᱟᱱᱮ ᱵᱩᱡᱷᱟᱹᱣ ᱵᱟᱭ ᱵᱩᱡᱷᱟᱹᱣ ᱞᱮᱱᱟ ᱡᱮ ᱚᱱᱟ ᱫᱚ ᱵᱟᱹᱞᱤ ᱛᱟᱦᱮᱸ ᱞᱮᱱᱟ, ᱟᱨ ᱚᱱᱟ ᱢᱟᱱᱮ ᱥᱞᱤᱯᱚᱜᱼᱟ ᱢᱮᱱᱛᱮ᱾ ᱵᱚᱞᱚ ᱯᱚᱨᱮ ᱢᱟᱱᱮ ᱤᱱᱟᱹ ᱛᱮᱫᱚ ᱱᱚᱰᱮ ᱵᱩᱡᱽ ᱮᱱᱟ ᱡᱮ ᱵᱟᱹᱞᱤ ᱨᱮ ᱵᱚᱞᱚ ᱦᱳᱭ, ᱦᱳᱭ᱾ ᱟᱫᱚ ᱵᱟᱠᱷᱟᱱ ᱱᱩᱭᱟᱜ, ᱢᱟᱱᱮ, ᱤᱧ 2 ᱵᱚᱪᱷᱚᱨ ᱠᱷᱚᱱ ᱱᱩᱭᱟᱜ ᱜᱟᱹᱰᱤ ᱨᱮ ᱫᱮᱡᱚᱜ ᱠᱟᱹᱱᱟᱹᱧ, ᱚᱱᱠᱟ ᱮᱠᱫᱚᱢ ᱠᱷᱟᱨᱟᱯ ᱵᱟᱭ ᱪᱟᱹᱞᱩᱭ ᱜᱮᱭᱟ᱾ ᱤᱧ ᱮᱴᱟᱜ ᱦᱚᱲᱟᱜ ᱵᱟᱭᱤᱠ ᱨᱮ ᱫᱮᱡ ᱞᱮᱠᱷᱟᱱ ᱟᱹᱰᱤ ᱵᱚᱛᱚᱨ ᱜᱮ ᱵᱩᱡᱷᱟᱹᱣ ᱜᱮᱭᱟ, ᱠᱤᱱᱛᱩ ᱱᱩᱭᱟᱜ ᱨᱮᱫᱚ ᱟᱹᱰᱤ, ᱢᱟᱱᱮ, ᱵᱟᱲᱟᱭ ᱜᱤᱭᱟᱹᱧ ᱱᱩᱭ ᱫᱚ ᱟᱹᱰᱤ ᱪᱚᱨᱚᱠ ᱪᱟᱹᱞᱩᱭ ᱜᱮᱭᱟ, ᱠᱳᱱᱳ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱠᱤᱱᱛᱩ ᱞᱟᱠ ᱨᱮ ᱡᱩᱫᱤ, ᱢᱟᱱᱮ, ᱠᱚᱯᱟᱞ ᱠᱷᱟᱨᱟᱯ ᱛᱟᱦᱮᱸ ᱞᱮᱠᱷᱟᱱ, ᱵᱮᱲᱟ ᱠᱷᱟᱨᱟᱯ ᱛᱟᱦᱮᱸ ᱞᱮᱠᱷᱟᱱ ᱡᱟ ᱦᱩᱭᱩᱜᱼᱟ, ᱚᱱᱠᱟ ᱢᱟ ᱦᱩᱭᱱᱟ᱾ ᱟᱨ ᱠᱤᱪᱷᱩ ᱫᱤᱱ ᱢᱚᱫᱽᱫᱷᱮ ᱨᱮ ᱫᱟᱫᱟ ᱯᱩᱨᱟᱹ ᱴᱷᱤᱠᱚᱜᱼᱟ, ᱤᱧ ᱢᱟ ᱚᱞᱨᱮᱰᱤ ᱯᱩᱨᱟᱹ ᱴᱷᱤᱠ ᱪᱟᱵᱟ ᱟᱠᱟᱱᱟᱹᱧ, ᱫᱟᱫᱟ ᱟᱨ ᱠᱤᱪᱷᱩ ᱫᱤᱱ ᱴᱟᱭᱤᱢ ᱞᱟᱜᱟᱜᱼᱟ᱾ ᱛᱟᱨᱯᱚᱨ ᱡᱮᱢᱚᱱ ᱰᱮᱞᱤ ᱵᱞᱚᱜ ᱦᱤᱡᱩᱜ ᱠᱟᱱ ᱛᱟᱦᱮᱸ, ᱵᱟᱱᱟ ᱦᱚᱲᱟᱜ ᱢᱮᱥᱟ ᱠᱟᱛᱮ ᱡᱷᱚᱛᱚ ᱟᱵᱟᱨ ᱦᱤᱡᱩᱜᱼᱟ᱾ ᱚᱱᱠᱟ ᱜᱮ ᱞᱟᱸᱫᱟ ᱦᱚᱪᱚ ᱯᱮᱭᱟᱞᱤᱧ, ᱚᱱᱠᱟ ᱜᱮ ᱨᱟᱜ ᱦᱚᱪᱚ ᱯᱮᱭᱟᱞᱤᱧ, ᱚᱱᱠᱟ ᱜᱮ ᱟᱨ ᱱᱤᱛᱚᱜ ᱨᱟᱹᱥᱠᱟᱹ ᱦᱚᱪᱚ ᱯᱮᱭᱟᱞᱤᱧ᱾ ᱞᱟᱭᱤᱯᱷ ᱨᱮᱢᱟ ᱡᱷᱚᱛᱚ ᱠᱤᱪᱷᱩ ᱥᱩᱠ ᱫᱩᱠ ᱢᱮᱥᱟ ᱠᱟᱛᱮ ᱜᱮ ᱛᱚ ᱢᱤᱫᱴᱟᱝ ᱡᱤᱵᱚᱱ᱾ ᱱᱚᱣᱟ ᱫᱚ ᱩᱱᱤᱭᱟᱜ ᱯᱷᱟᱥᱴ ᱮᱠᱥᱯᱤᱨᱤᱭᱮᱱᱥ, ᱤᱧ ᱦᱚᱸ ᱯᱷᱟᱥᱴ ᱮᱠᱥᱯᱤᱨᱤᱭᱮᱱᱥ᱾ ᱤᱱᱟᱹᱝ ᱪᱟᱹᱞᱩ ᱠᱟᱹᱧ ᱛᱤᱥ ᱦᱚᱸ ᱚᱱᱠᱟ ᱥᱤᱵᱷᱤᱭᱟᱨ ᱫᱚ ᱵᱟᱝ ᱦᱩᱭ ᱟᱠᱟᱱ ᱛᱤᱧᱟᱹ᱾ ᱦᱳᱭ, ᱚᱱᱟ ᱤᱧ ᱦᱚᱸ ᱵᱟᱝ ᱵᱟᱲᱟᱭ ᱧᱟᱢ ᱞᱤᱧ᱾ ᱚᱱᱟ ᱞᱟᱹᱭ ᱠᱮᱫ ᱤᱧ ᱵᱮᱲᱟ ᱠᱷᱟᱨᱟᱯ ᱛᱟᱦᱮᱸ ᱠᱟᱱᱟ᱾ ᱟᱨ ᱚᱸᱰᱮ ᱦᱚᱥᱯᱤᱴᱟᱞ ᱨᱮ ᱪᱟᱞᱟᱣ ᱞᱮᱱᱟᱞᱤᱧ, ᱚᱸᱰᱮ ᱢᱟ ᱵᱷᱟᱹᱵᱤᱭᱟ ᱠᱚ ᱤᱧ ᱫᱚ ᱧᱩ ᱞᱤᱧ ᱥᱮ ᱪᱮᱫ, ᱨᱟᱛᱤ ᱠᱟᱴᱟ ᱨᱩᱣᱟᱹᱲ ᱠᱟᱹᱱᱟᱹᱧ᱾ ᱮᱠᱪᱩᱭᱮᱞᱤ ᱡᱚᱠᱷᱚᱱ ᱧᱩᱨ ᱯᱚᱨᱮ ᱚᱸᱰᱮ ᱠᱷᱚᱱ ᱥᱟᱢᱱᱮ ᱜᱮ ᱛᱟᱦᱮᱸ ᱞᱮᱱᱟ ᱦᱚᱥᱯᱤᱴᱟᱞ᱾ ᱵᱷᱟᱜᱮ ᱵᱚᱞ ᱦᱚᱥᱯᱤᱴᱟᱞ ᱦᱚᱸ ᱥᱩᱨ ᱨᱮ ᱛᱟᱦᱮᱸ ᱞᱮᱱᱟ᱾ ᱦᱚᱥᱯᱤᱴᱟᱞ ᱨᱮ ᱪᱟᱞᱟᱣ ᱯᱚᱨᱮ ᱚᱸᱰᱮ ᱡᱮ ᱰᱨᱮᱥᱤᱝ ᱦᱚᱲ ᱠᱚ ᱛᱟᱦᱮᱱ ᱜᱮᱭᱟ, ᱩᱱᱠᱩ ᱫᱟᱫᱟ ᱠᱩᱞᱤᱭᱮ ᱠᱟᱱᱟ ᱠᱚ ᱡᱮ ᱱᱩᱭ ᱠᱤ ᱧᱩ ᱞᱮᱫ, ᱰᱨᱤᱝᱠ ᱞᱮᱫ, ᱠᱟᱨᱚᱱ ᱵᱟᱯᱞᱟ ᱚᱲᱟᱜ ᱠᱷᱚᱱ ᱨᱩᱣᱟᱹᱲ ᱠᱟᱱᱟ᱾ ᱦᱳᱭ᱾ ᱩᱱᱟᱹᱜ 11ᱴᱟ ᱨᱮ ᱱᱤᱥᱪᱚᱭ ᱧᱩ ᱯᱟᱨᱴᱤ ᱜᱮ ᱨᱩᱣᱟᱹᱲ ᱟᱠᱟᱱᱟ᱾ ᱟᱨ ᱚᱠᱟ ᱨᱮᱦᱚᱸ ᱵᱟᱭ ᱠᱩᱴᱟᱹᱢ ᱟᱠᱟᱭ᱾ ᱦᱳᱭ, ᱚᱱᱟ ᱠᱷᱟᱹᱛᱤᱨ ᱛᱮ᱾ ᱟᱨ ᱚᱱᱟ ᱢᱟᱱᱮ ᱠᱤ ᱚᱠᱚᱭ ᱵᱟᱠᱚ ᱠᱩᱴᱟᱹᱢ ᱟᱠᱟᱫ ᱠᱚᱣᱟ, ᱦᱟᱱᱛᱮ ᱠᱷᱚᱱᱟᱜ ᱵᱟᱝᱟ, ᱱᱚᱱᱛᱮ ᱠᱷᱚᱱᱟᱜ ᱵᱟᱝᱟ, ᱵᱟᱹᱞᱤ ᱨᱮ ᱪᱤᱠᱟᱹᱛᱮ, ᱢᱟᱱᱮ ᱵᱮᱥ ᱨᱟᱥᱛᱟ ᱨᱮ ᱪᱤᱠᱟᱹᱛᱮ ᱧᱩᱨ ᱮᱱᱟ, ᱱᱤᱥᱪᱚᱭ ᱧᱩ ᱞᱮ ᱱᱚᱝᱠᱟ᱾ ᱛᱚ ᱚᱱᱠᱟ ᱜᱮ ᱟᱹᱰᱤ ᱜᱟᱱ ᱦᱚᱲ ᱟᱹᱰᱤ ᱜᱟᱱ ᱠᱤᱪᱷᱩ ᱵᱷᱟᱹᱵᱤ ᱛᱟᱦᱮᱸᱫ ᱠᱚ, ᱛᱚ ᱪᱷᱟᱲᱚ᱾ ᱤᱧ ᱟᱫᱚ ᱵᱞᱚᱜ ᱫᱚ ᱟᱞᱚᱯᱮ ᱵᱷᱟᱹᱵᱤᱭᱟ᱾ ᱦᱳᱭ, ᱦᱳᱭ᱾ ᱡᱟᱥᱴ ᱠᱷᱟᱹᱞᱤ ᱚᱱᱟ ᱡᱟᱥᱴ ᱥᱴᱳᱨᱤᱴᱟ ᱥᱮᱭᱟᱨ ᱠᱮᱫ ᱞᱤᱧ, ᱪᱮᱫ ᱦᱩᱭ ᱞᱮᱱᱟ᱾ ᱪᱮᱫ ᱦᱩᱭ ᱞᱮᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭ ᱞᱤᱧ ᱟᱯᱮ ᱡᱷᱚᱛᱚ ᱵᱟᱰᱟᱭ ᱧᱟᱢ ᱠᱮᱜᱼᱟ ᱯᱮ ᱡᱮ ᱪᱮᱫ ᱦᱩᱭ ᱞᱮᱱᱟ᱾ ᱟᱨ ᱡᱮᱴᱟ ᱫᱟᱫᱟ ᱞᱟᱹᱭ ᱠᱮᱜᱼᱟᱭ, ᱚᱱᱟ ᱠᱷᱩᱵ ᱫᱚᱨᱠᱟᱨ᱾ ᱟᱯᱮ ᱦᱚᱸ ᱪᱟᱸᱫᱳ ᱵᱚᱸᱜᱟ ᱴᱷᱮᱱ ᱱᱮᱦᱚᱨ ᱯᱮ ᱡᱮᱱᱚ ᱟᱹᱞᱤᱧ ᱞᱚᱜᱚᱱ ᱞᱚᱜᱚᱱ ᱵᱮᱥᱚᱜ ᱢᱟᱞᱤᱧ ᱟᱨ ᱢᱟᱲᱟᱝ ᱞᱮᱠᱟ ᱟᱵᱟᱨ ᱦᱤᱡᱩᱜ ᱫᱟᱲᱮᱭᱟᱜ ᱞᱤᱧ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾